ᱚᱱᱚᱬᱦᱮ ᱨᱮᱭᱟᱜ ᱧᱩᱛᱩᱢ ᱥᱮᱨᱢᱟ ᱨᱮ ᱥᱤᱧ ᱵᱚᱸᱜᱟ᱾ ᱚᱱᱚᱞᱤᱭᱟᱹ ᱯᱚᱱᱰᱤᱛ ᱨᱚᱜᱷᱩᱱᱟᱛᱷ ᱢᱩᱨᱢᱩ᱾ ᱫᱤᱥᱚᱢ ᱨᱮ ᱨᱟᱡᱽ ᱨᱟᱯᱟᱡᱽ, ᱫᱤᱥᱚᱢ ᱨᱮᱠᱤᱱ ᱢᱟᱨᱟᱝ᱾ ᱛᱤᱢᱤᱱ ᱥᱟᱺᱜᱤᱧ ᱨᱮᱪᱚ ᱩᱱᱠᱤᱱ ᱵᱟᱹᱠᱤᱱ ᱧᱮᱞᱚᱜ ᱛᱤᱭᱩᱜᱚᱜ᱾ ᱟᱹᱛᱩ ᱨᱮᱢᱟ ᱢᱟᱹᱡᱷᱤ, ᱯᱤᱲ ᱨᱮᱢᱟ ᱯᱟᱨᱜᱟᱱᱟ, ᱩᱱᱠᱤᱱ ᱜᱮᱫᱚ ᱟᱵᱚᱨᱤᱱ ᱥᱟᱢᱟᱝ ᱨᱤᱱ ᱨᱟᱡᱽ ᱨᱟᱯᱟᱡᱽ᱾ ᱫᱷᱚᱱ ᱫᱟᱲᱮ ᱢᱟᱨᱟᱝ, ᱯᱚᱱ ᱫᱟᱲᱮ ᱢᱟᱨᱟᱝ, ᱟᱹᱛᱩ ᱫᱤᱥᱚᱢ ᱛᱤᱸᱜᱩ ᱟᱠᱟᱱ ᱚᱱᱟ ᱫᱟᱲᱮ ᱛᱮᱜᱮ᱾ ᱚᱠᱚᱭ ᱛᱤᱨᱮ ᱫᱷᱚᱱ, ᱚᱠᱚᱭ ᱛᱤᱨᱮ ᱯᱚᱱ, ᱟᱹᱛᱩ ᱫᱤᱥᱚᱢ ᱨᱮ ᱩᱱᱤᱜᱮ ᱥᱮᱨᱢᱟ ᱨᱮ ᱥᱤᱧ ᱵᱚᱸᱜᱟ᱾ ᱵᱩᱜᱤ ᱞᱟᱹᱜᱤᱫ ᱚᱠᱚᱭ ᱨᱤᱠᱟᱹ ᱡᱚᱝᱟ, ᱩᱱᱤ ᱞᱟᱹᱜᱤᱫ ᱪᱟᱸᱫᱚᱭ ᱵᱮᱸᱜᱮᱫ ᱜᱮᱭᱟ᱾ ᱫᱩᱠ ᱵᱤᱯᱚᱫ ᱠᱷᱚᱱ ᱦᱚᱸ, ᱡᱚᱢ ᱢᱚᱪᱟ ᱠᱷᱚᱱ ᱦᱚᱸ, ᱡᱟᱦᱟᱸ ᱞᱮᱠᱟ ᱛᱮᱜᱮᱭ ᱫᱩᱜᱚᱜ ᱜᱮᱭᱟ᱾ ᱪᱤᱞᱤ ᱦᱚᱸᱜᱮ ᱵᱟᱠᱚ ᱫᱟᱲᱮ ᱟᱭᱟ᱾ ᱞᱟᱹᱴᱩ ᱵᱚᱦᱚᱜ ᱯᱮᱲᱟ ᱞᱟᱹᱴᱩ ᱜᱮᱠᱚ ᱢᱮᱫ ᱟᱱ, ᱠᱚᱠᱚᱨ ᱞᱮᱠᱟ ᱞᱩᱸᱰᱩ ᱞᱩᱸᱰᱩ ᱵᱚᱛᱚᱨ ᱜᱮᱠᱚ ᱵᱮᱸᱜᱮᱫ᱾ ᱥᱟᱹᱨᱤ ᱦᱚᱸ ᱩᱱᱠᱩ ᱠᱚ ᱠᱚᱠᱚᱨ ᱞᱮᱠᱟᱱ ᱜᱮᱠᱚ, ᱢᱟᱨᱥᱟᱞ ᱫᱚ ᱵᱟᱠᱚ ᱠᱩᱥᱤᱜ, ᱧᱩᱛ ᱜᱮᱠᱚ ᱠᱩᱥᱤᱜ᱾ ᱱᱤᱛᱚᱜ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ? ᱡᱤᱣᱤ ᱨᱮᱱᱟᱜ ᱠᱟᱛᱷᱟ ᱵᱟᱭ ᱨᱚᱨᱚᱲᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱚᱠᱟ ᱡᱟᱞᱟᱛᱮᱢ ᱫᱩᱠᱩᱜ ᱠᱟᱱᱟ, ᱚᱱᱟ ᱫᱚᱨ ᱛᱮᱜᱮ ᱥᱩᱠ ᱦᱮᱡ ᱟᱢᱟ᱾ ᱥᱤᱛᱩᱝ ᱫᱩᱠ ᱡᱚᱠᱷᱟ ᱥᱤᱛᱩᱝ ᱫᱚᱨ ᱛᱮᱜᱮ, ᱫᱟᱜ ᱦᱤᱡᱩᱜ ᱞᱮᱠᱟ ᱫᱩᱠ ᱫᱚᱨ ᱛᱮᱜᱮ ᱥᱩᱠ ᱥᱮᱴᱮᱨᱟᱢᱟ᱾ ᱚᱱᱚᱬᱦᱮ ᱨᱮᱭᱟᱜ ᱧᱩᱛᱩᱢ ᱟᱲᱟᱝ ᱵᱟᱦᱟ᱾ ᱚᱱᱚᱞᱤᱭᱟᱹ ᱱᱟᱭᱠᱮ ᱢᱚᱝᱜᱚᱞ ᱪᱚᱸᱫᱽᱨᱚ ᱥᱚᱨᱮᱱ᱾ ᱡᱚᱡᱚᱢ ᱛᱤᱨᱮ ᱠᱚᱞᱚᱢ, ᱞᱮᱸᱜᱟ ᱛᱤᱨᱮ ᱥᱟᱠᱟᱢ, ᱚᱞᱚᱜ ᱤᱧ ᱫᱩᱲᱩᱵ ᱟᱠᱟᱱ ᱟᱵᱚᱣᱟᱜ ᱯᱚᱛᱚᱵ᱾ ᱟᱲᱟᱝ ᱛᱮᱦᱚᱧ ᱱᱟᱪᱟᱨ, ᱚᱞᱚᱜ ᱛᱮᱦᱚᱧ ᱞᱤᱪᱟᱹᱲ᱾ ᱵᱟᱜᱽᱣᱟᱱ ᱨᱮ ᱟᱲᱟᱝ ᱵᱟᱦᱟ ᱥᱤᱥᱤᱨ ᱛᱮᱦᱚᱧ ᱞᱟᱵᱟᱲ᱾ ᱵᱤᱨ ᱵᱩᱨᱩ ᱨᱮᱱ ᱪᱮᱬᱮ ᱦᱚᱲᱢᱚ ᱤᱞᱚᱱ ᱜᱚᱞᱚᱱ, ᱚᱠᱚᱭᱮ ᱮᱢᱟ ᱠᱚᱣᱟ ᱨᱟᱦᱟ ᱥᱩᱜᱷᱚᱨ ᱥᱚᱲᱚᱢ? ᱩᱱᱤ ᱜᱮᱛᱤᱧ ᱟᱥᱟ ᱡᱩᱫᱤ ᱮᱢᱟᱹᱧ ᱫᱤᱥᱟᱹ, ᱟᱲᱟᱝ ᱵᱟᱦᱟ ᱜᱩᱛᱩ ᱠᱟᱛᱮ ᱵᱮᱱᱟᱣ ᱟᱱᱟᱧ ᱢᱟᱞᱟ᱾ ᱯᱟᱹᱴᱷᱩᱣᱟᱹ ᱠᱚᱠᱚ ᱢᱟᱞᱟᱜ, ᱢᱚᱱᱮ ᱨᱮᱠᱚ ᱨᱟᱹᱥᱠᱟᱹᱜ, ᱟᱲᱟᱝ ᱵᱟᱦᱟ ᱨᱮᱱᱟᱜ ᱥᱚᱛᱮ ᱜᱚᱴᱟ ᱫᱤᱥᱚᱢ ᱟᱸᱫᱳ ᱟᱠᱟᱫ᱾ ᱫᱚᱥᱟᱨ ᱚᱱᱚᱬᱦᱮ, ᱟᱵᱚᱣᱟᱜ ᱟᱲᱟᱝ᱾ ᱠᱷᱮᱨᱣᱟᱞ ᱡᱟᱹᱛᱤ ᱨᱮ ᱡᱟᱱᱟᱢ ᱠᱟᱛᱮ ᱵᱟᱵᱚᱱ ᱠᱚᱫᱚᱨᱟᱫ ᱟᱲᱟᱝ᱾ ᱪᱤᱠᱟᱹᱛᱮ ᱫᱮᱵᱚᱱ ᱵᱮᱸᱜᱮᱫ ᱢᱟᱨᱥᱟᱞ ᱧᱩᱛᱟᱹᱛ ᱠᱟᱲᱟᱝ ᱠᱚᱪᱟᱝ? ᱦᱚᱨ ᱵᱤᱨ ᱨᱮ ᱦᱮᱱᱟᱜ ᱟᱱᱟ ᱫᱟᱲᱟᱝ ᱠᱷᱟᱲᱟᱝ ᱠᱷᱚᱪᱟᱝ᱾ ᱦᱚᱡᱟᱝ ᱞᱮᱱᱠᱷᱟᱱ ᱯᱷᱚᱨᱚᱜ ᱛᱟᱵᱚᱱ ᱵᱚᱦᱚᱜ ᱨᱮᱱᱟᱜ ᱦᱟᱛᱟᱝ᱾ ᱟᱹᱠᱤᱞ ᱫᱤᱥᱟᱹ ᱟᱫᱚᱜ ᱛᱟᱵᱚᱱ, ᱦᱤᱲᱤᱧᱟᱵᱚᱱ ᱟᱲᱟᱝ᱾ ᱩᱱ ᱫᱚᱵᱚᱱ ᱵᱮᱱᱟᱣ ᱟᱲᱟᱝ ᱛᱤᱨᱤᱝ ᱛᱟᱨᱟᱝ ᱴᱟᱲᱟᱝ᱾ ᱦᱟᱛᱟᱝ ᱨᱮᱜᱮ ᱦᱮᱱᱟᱜ ᱟᱲᱟᱝ, ᱥᱟᱰᱮ ᱨᱟᱲᱟᱝ ᱨᱟᱲᱟᱝ᱾ ᱠᱚᱫᱚᱨᱟᱜ ᱠᱷᱟᱱ ᱥᱟᱦᱟᱜ ᱛᱟᱵᱚᱱ ᱡᱚᱛᱚ ᱠᱟᱲᱟᱝ ᱠᱚᱪᱟᱝ᱾